ᱯᱩᱨᱟᱹ ᱠᱚ ᱠᱷᱟᱡᱽ ᱠᱷᱟᱡᱽ ᱠᱚ ᱜᱮᱫᱮᱜᱼᱟ᱾ ᱟᱫᱚ ᱵᱟᱝᱞᱟᱫᱮᱥ ᱵᱚᱰᱟᱨ ᱠᱟᱱᱟ᱾ ᱟᱫᱚ ᱱᱚᱣᱟ ᱵᱟᱝᱞᱟᱫᱮᱥ ᱵᱚᱰᱟᱨ ᱠᱷᱚᱱᱟᱜ ᱱᱟᱦᱟᱜ ᱤᱧ ᱞᱟᱹᱭ ᱟᱯᱮ ᱠᱟᱱ ᱛᱟᱵᱚᱱᱟ ᱱᱟᱦᱟᱜ, ᱤᱧ ᱵᱟᱵᱟ ᱦᱟᱜ, ᱢᱟᱱᱮ ᱱᱟᱦᱟᱜ ᱵᱮᱴᱟ ᱦᱟᱜ ᱚᱵᱷᱤᱡᱤᱛ ᱢᱟᱱᱰᱤᱭᱟᱜ ᱛᱮᱦᱮᱧ ᱫᱚ ᱵᱟᱨᱛᱷᱰᱮ᱾ ᱛᱟᱵᱚᱱ ᱯᱮ ᱰᱟᱹᱝᱨᱤ ᱚᱠᱟ ᱞᱮᱠᱟ ᱠᱚ ᱡᱟᱢᱟ ᱟᱠᱟᱫ ᱠᱚᱣᱟ ᱱᱚᱛᱮ ᱫᱚ᱾ ᱡᱮᱠᱮᱴ ᱠᱚ ᱵᱮᱱᱟᱣ ᱟᱠᱟᱫ ᱠᱚᱣᱟ ᱰᱟᱹᱝᱨᱤ ᱱᱚᱛᱮ᱾ ᱚᱱᱟ ᱠᱟᱭᱨᱟ ᱫᱟᱨᱮ ᱧᱮᱞ ᱯᱮ, ᱛᱤᱱᱟᱹᱜ ᱩᱥᱩᱞ ᱩᱥᱩᱞ ᱵᱷᱟᱹᱭ᱾ ᱢᱟᱥᱮ, ᱤᱭᱟᱹ ᱢᱟᱫ ᱫᱟᱨᱮ ᱞᱮᱠᱟ ᱫᱚ᱾ ᱦᱟᱸᱜᱼᱟᱭ, ᱧᱮᱞ ᱛᱟᱵᱚᱱ ᱯᱮ ᱪᱮᱫ ᱠᱟᱱᱟ ᱱᱚᱣᱟ᱾ ᱫᱤᱫᱤ ᱢᱮᱞᱮ ᱢᱮᱞᱮ ᱯᱨᱚᱛᱷᱚᱢ ᱠᱚ ᱡᱟᱛᱨᱟ ᱛᱟᱦᱮᱸ ᱫᱚ, ᱩᱱ ᱡᱚᱠᱷᱚᱱ ᱛᱤᱱᱟᱹᱜ ᱛᱮᱯᱮ ᱮᱜᱽᱨᱤᱢᱮᱱᱴ ᱞᱮᱫᱼᱟ ᱥᱮᱫᱟᱭ? ᱚᱱᱟ ᱠᱟᱹᱴᱤᱡ ᱞᱟᱹᱭ ᱧᱚᱜ ᱟᱠᱚ ᱢᱮ᱾ ᱛᱚ ᱦᱟᱭ ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱱᱤᱛᱚᱜ ᱫᱚᱞᱮ ᱥᱮᱴᱮᱨ ᱩᱛᱟᱹᱨ ᱟᱠᱟᱱᱟ ᱟᱞᱮ ᱪᱟᱸᱫᱽᱜᱚᱸᱡᱽ, ᱫᱚᱠᱠᱷᱤᱱ ᱫᱤᱱᱟᱡᱽᱯᱩᱨ, ᱳᱭᱮᱥᱴ ᱵᱮᱝᱜᱚᱞ, ᱦᱮᱸ ᱪᱮ᱾ ᱟᱨ ᱱᱚᱛᱮ ᱨᱮ ᱱᱚᱜᱼᱚᱭ ᱯᱮ ᱧᱮᱞ ᱫᱟᱲᱮᱭᱟᱜ ᱠᱟᱱᱟ ᱯᱷᱤᱞᱰ ᱛᱟᱵᱚᱱ, ᱟᱨ ᱵᱚᱥ ᱛᱟᱵᱚᱱ ᱦᱟᱱᱛᱮ ᱨᱮ ᱩᱰᱟᱹᱱ ᱜᱟᱹᱰᱤ ᱞᱮᱠᱟᱭ ᱟᱹᱪᱩᱨᱮᱜᱼᱟ ᱯᱩᱨᱟᱹ ᱦᱟᱹᱱᱤ ᱛᱟᱨᱟᱱ᱾ ᱟᱞᱮ ᱫᱚᱞᱮ ᱟᱬᱜᱚ ᱟᱠᱟᱱᱟ ᱱᱚᱣᱟ ᱵᱟᱹᱫᱽ ᱨᱮ, ᱟᱲᱮ ᱦᱚᱨ ᱨᱮ ᱫᱷᱟᱲᱟ ᱫᱷᱩᱲᱩᱜ ᱠᱟᱱᱟ, ᱫᱷᱟᱠᱟᱲ ᱫᱷᱩᱠᱩᱲ, ᱦᱮᱸ ᱪᱮ᱾ ᱟᱲᱮ ᱦᱚᱨ ᱨᱮ ᱫᱷᱟᱠᱟᱲ ᱫᱷᱩᱠᱩᱲᱚᱜ ᱠᱷᱟᱱ ᱠᱷᱟᱹᱛᱤᱨ ᱟᱫᱚ ᱟᱞᱮ ᱫᱚᱞᱮ ᱟᱬᱜᱚ ᱟᱠᱟᱱᱟ᱾ ᱟᱫᱚ ᱱᱚᱛᱮ ᱨᱮᱞᱮ ᱛᱤᱸᱜᱩ ᱟᱠᱟᱱᱟ᱾ ᱟᱫᱚ ᱱᱟᱦᱟᱜ ᱴᱟᱭᱤᱢ ᱦᱩᱭ ᱟᱠᱟᱱᱟ, 3ᱴᱟ ᱯᱟᱨᱚᱢ ᱟᱠᱟᱱᱟ᱾ ᱟᱫᱚ ᱦᱟᱱᱛᱮ ᱨᱮ ᱢᱟᱹᱞᱤᱠ ᱦᱚᱸ ᱵᱟᱭ ᱡᱚᱢ ᱦᱚᱪᱚ ᱞᱮᱫ ᱞᱮᱭᱟ, ᱟᱨ ᱛᱟᱵᱚᱱ ᱱᱚᱰᱮ ᱠᱚᱢᱤᱴᱤ ᱦᱚᱸ ᱵᱟᱠᱚ ᱛᱮᱭᱟᱨ ᱟᱠᱟᱫᱼᱟ᱾ ᱨᱮᱸᱜᱮᱡ ᱟᱹᱰᱤ ᱡᱟᱞᱟ ᱵᱩᱡᱷᱟᱹᱜ ᱠᱟᱱᱟ ᱵᱷᱟᱹᱭ᱾ ᱟᱫᱚ ᱦᱟᱯᱮ ᱛᱤᱨᱮᱠᱚ ᱮᱢᱟᱞᱮ ᱠᱟᱱᱟ᱾ ᱟᱫᱚ ᱱᱟᱦᱟᱜ ᱱᱤᱛᱚᱜ ᱢᱟ ᱫᱟᱠᱟ ᱡᱚᱢ ᱴᱟᱭᱤᱢ ᱠᱟᱱᱟ 3ᱴᱟ᱾ ᱟᱫᱚ ᱱᱟᱦᱟᱜ ᱪᱮᱫ ᱠᱚ ᱮᱢᱟᱞᱮ ᱠᱟᱱᱟ, ᱟᱹᱰᱤ ᱡᱟᱞᱟᱢ ᱵᱩᱡᱷᱟᱹᱣᱟ᱾ ᱟᱫᱚ ᱱᱟᱦᱟᱜ ᱱᱤᱛᱚᱜ ᱫᱚ ᱠᱷᱟᱹᱡᱟᱹᱲᱤ ᱠᱚ ᱟᱹᱜᱩ ᱟᱠᱟᱫ ᱞᱮᱭᱟ᱾ ᱟᱫᱚ ᱤᱱᱠᱟᱹ ᱛᱮᱜᱮ ᱡᱚᱢ ᱠᱟᱜ ᱦᱩᱭᱩᱜᱼᱟ᱾ ᱪᱮᱫ ᱞᱮᱠᱟ ᱡᱚᱢ ᱢᱚᱡᱟ ᱵᱩᱡᱷᱟᱹᱜ ᱠᱟᱱᱟ ᱨᱚᱦᱚᱲ ᱛᱮ? ᱢᱚᱡᱟ ᱵᱩᱡᱷᱟᱹᱜ ᱠᱟᱱᱟ, ᱟᱹᱰᱤ ᱮᱴᱟᱜ ᱜᱮ᱾ ᱤᱧ ᱫᱚ ᱫᱟᱜ ᱤᱧ ᱟᱹᱜᱩ ᱠᱮᱫᱼᱟ ᱛᱟᱵᱚ᱾ ᱫᱟᱜ ᱛᱮ ᱨᱮᱦᱚᱸ ᱧᱩ ᱡᱚᱢ ᱠᱟᱜ ᱦᱩᱭᱩᱜᱼᱟ᱾ ᱫᱟᱜ ᱛᱮ ᱨᱮᱦᱚᱸ ᱡᱚᱢ ᱦᱩᱭᱩᱜᱼᱟ, ᱦᱚᱸ᱾ ᱤᱨᱯᱷᱟᱱ ᱵᱟᱹᱵᱩ, ᱪᱮᱫ ᱞᱮᱠᱟ? ᱢᱚᱡᱽ ᱜᱮ᱾ ᱦᱮᱸ, ᱯᱩᱨᱟᱹ ᱡᱷᱟᱞᱢᱩᱲᱤ᱾ ᱦᱮᱸ? ᱡᱷᱟᱞᱢᱩᱲᱤ᱾ ᱚ ᱦᱚᱸ᱾ ᱡᱷᱟᱞᱢᱩᱲᱤ᱾ ᱫᱟᱜ ᱠᱚ ᱛᱤᱨᱯᱤ ᱧᱚᱜᱟᱜ ᱠᱟᱱ ᱛᱟᱞᱮᱭᱟ ᱠᱚᱲᱟ ᱠᱚ᱾ ᱦᱳᱭ᱾ ᱩᱱᱠᱩ ᱛᱟᱵᱚᱱ ᱞᱟᱭᱤᱴ ᱵᱟᱞᱟ ᱱᱚᱛᱮ ᱨᱮᱠᱚ ᱦᱟᱰᱟᱜ ᱵᱟᱲᱟ ᱡᱚᱝ ᱠᱟᱱᱟ ᱜᱩᱰᱩ ᱞᱮᱠᱟ᱾ ᱱᱩᱠᱩ ᱫᱚ ᱡᱟᱛᱨᱟ ᱡᱚᱜᱽ ᱡᱷᱚᱞᱟ ᱨᱤᱱ ᱴᱮᱠᱱᱤᱥᱤᱭᱟᱱ᱾ ᱦᱳᱭ, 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 ᱞᱟᱭᱤᱴ ᱴᱮᱠᱱᱤᱥᱤᱭᱟᱱ᱾ ᱟᱨ ᱱᱚᱛᱮ ᱨᱮ ᱥᱟᱣᱩᱱᱰ ᱵᱟᱞᱟ ᱢᱮᱱᱟᱭ ᱛᱟᱵᱚᱣᱟ᱾ ᱟᱯᱚᱱ ᱠᱷᱟᱭᱞᱮ? ᱱᱟ, ᱱᱟ᱾ ᱠᱷᱟᱭ ᱱᱟ? ᱱᱟ, ᱱᱟ᱾ ᱮ ᱵᱟᱵᱟ᱾ ᱟᱨ ᱱᱩᱭ ᱛᱟᱵᱚᱱ ᱢᱮᱱᱟᱭ ᱞᱟᱭᱤᱴ ᱚᱯᱟᱨᱮᱴᱟᱨ᱾ ᱟᱯᱚᱱ ᱠᱷᱟᱭᱞᱮ? ନା, ନା, ଖାଇତେ ମିଳୁନି ଆଉ। କଣ କରାଯିବ ଆଉ? ᱢᱟ ᱛᱚᱵᱮ ᱱᱤᱛᱚᱜ ᱫᱚᱵᱚᱱ ᱧᱮᱞ ᱞᱟᱹᱜᱤᱫ ᱢᱤᱫᱴᱟᱝ ᱨᱮᱠᱚᱨᱰ ᱰᱮᱱᱥ, ᱨᱮᱠᱚᱨᱰ ᱰᱮᱱᱥ ᱟᱹᱜᱩ ᱠᱟᱛᱮ ᱦᱤᱡᱩᱜ ᱠᱟᱱᱟ ᱢᱟᱹᱭ ᱰᱚᱜᱚᱨ ᱴᱩᱰᱩ, ᱚᱱᱟ ᱥᱟᱶᱛᱮ ᱟᱨᱥᱤ ᱴᱩᱰᱩ᱾ ᱟᱫᱚ ᱛᱟᱵᱚᱱ ᱱᱤᱛᱚᱜ ᱫᱚ ᱡᱟᱛᱨᱟ ᱪᱟᱵᱟ ᱟᱠᱟᱱᱟ᱾ ᱦᱟᱱᱛᱮ ᱨᱮ ᱠᱟᱹᱢᱤ ᱠᱚ ᱪᱷᱩᱴᱟᱹᱣ ᱟᱠᱟᱱ ᱛᱟᱵᱚᱣᱟ ᱠᱚᱲᱟ ᱠᱚ᱾ ᱟᱨ ᱛᱟᱵᱚᱱ ᱛᱮᱦᱮᱧ ᱫᱚ ᱱᱟᱜ ᱥᱩᱨ ᱫᱷᱟᱨᱟ ᱨᱮᱜᱮ ᱱᱟᱜ, ᱛᱮᱦᱮᱧ ᱫᱚ ᱱᱟᱜ ᱨᱤᱡᱷᱩᱣᱟᱹ ᱢᱮᱞᱟ, ᱦᱮᱸ ᱪᱮ? ᱨᱤᱡᱷᱩᱣᱟᱹ ᱢᱮᱞᱟ ᱟᱹᱰᱤ ᱡᱳᱨᱫᱟᱨ ᱪᱟᱹᱞᱩ ᱟᱠᱟᱱᱟ᱾ ᱟᱨ ᱱᱚᱛᱮ ᱨᱮ ᱠᱟᱹᱢᱤ ᱠᱚ ᱪᱷᱩᱴᱟᱹᱣ ᱟᱠᱟᱱ ᱛᱟᱵᱚᱣᱟ ᱠᱚᱲᱟ ᱠᱚ ᱯᱩᱨᱟᱹ ᱡᱳᱨᱫᱟᱨ ᱜᱮ᱾ ᱦᱳᱭ᱾ ᱟᱨ ᱱᱚᱛᱮ ᱨᱮ ᱱᱟᱜ ᱠᱤᱪᱷᱩ ᱵᱟᱹᱠᱤ ᱢᱮᱱᱟᱜ ᱜᱮᱭᱟ ᱟᱨᱦᱚᱸ᱾ ᱠᱤᱪᱷᱩ ᱫᱚ ᱵᱟᱝᱟ, ᱟᱹᱰᱤ ᱜᱟᱱ ᱜᱮ ᱵᱟᱹᱠᱤ ᱢᱮᱱᱟᱜᱼᱟ᱾ ᱛᱚ ᱟᱞᱮ ᱫᱚ ᱱᱟᱜ ᱱᱤᱛᱚᱜ ᱚᱠᱟ ᱥᱮᱱ ᱞᱮ ᱪᱟᱞᱟᱜ ᱠᱟᱱᱟ, ᱟᱫᱚ ᱠᱚᱲᱟ ᱠᱚ ᱛᱟᱵᱚᱱ ᱱᱟᱜ, ᱟᱞᱮᱨᱮᱱ ᱱᱟᱜ ᱵᱤᱨᱵᱷᱟᱱ ᱵᱟᱹᱵᱩ ᱟᱨ ᱩᱱᱠᱩ ᱟᱨᱥᱤ ᱵᱟᱹᱵᱩ ᱛᱟᱠᱚ, ᱦᱮᱸ ᱪᱮ, ᱩᱱᱠᱩ ᱱᱟᱜ ᱜᱨᱤᱱ ᱨᱩᱢ ᱨᱮ ᱢᱮᱱᱟᱜ ᱠᱚᱣᱟ᱾ ᱟᱫᱚ ᱛᱟᱵᱚᱱ ᱱᱟᱜ ᱥᱟᱢᱟᱱ ᱠᱚᱫᱚ ᱱᱟᱜ ᱜᱨᱤᱱ ᱨᱩᱢ ᱨᱮᱜᱮ ᱢᱮᱱᱟᱜᱼᱟ᱾ ᱱᱚᱛᱮ ᱨᱮ ᱚᱨᱜᱟᱱ ᱛᱟᱵᱚᱱ, ᱯᱮᱰ ᱠᱚ ᱢᱮᱱᱟᱜᱼᱟ᱾ ᱟᱨ ᱱᱚᱛᱮ ᱨᱮ ᱩᱛᱩ ᱠᱚ ᱜᱮᱫᱮᱫ ᱛᱟᱵᱚᱣᱟ ᱵᱤᱴᱤ ᱛᱟᱠᱚ, ᱯᱩᱨᱟᱹ ᱠᱚ ᱡᱳᱨᱥᱳᱨ ᱠᱚ ᱪᱟᱹᱞᱩ ᱟᱠᱟᱜᱼᱟ᱾ ᱯᱩᱨᱟᱹ ᱠᱚ ᱠᱷᱟᱡᱽ ᱠᱷᱟᱡᱽ ᱠᱚ ᱜᱮᱫᱮᱜᱼᱟ᱾ ᱩᱛᱩ ᱯᱮ ᱜᱮᱫᱮᱜᱼᱟ ᱥᱮ ᱥᱚᱵᱽᱡᱤ ᱯᱮ ᱜᱮᱫᱮᱜᱼᱟ? ᱥᱚᱵᱽᱡᱤ ᱞᱮ ᱜᱮᱫᱮᱜᱼᱟ᱾ ᱵᱟᱝᱟ, ᱤᱧ ᱫᱚ ᱟᱹᱞᱩᱧ ᱜᱮᱫᱮᱜᱼᱟ, ᱟᱹᱞᱩ᱾ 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 ᱡᱚᱛᱚ ᱠᱩᱲᱤ ᱠᱚ ᱥᱚᱵᱽᱡᱤ ᱠᱟᱴᱤᱝ ᱠᱟᱱᱟ᱾ ᱟᱪᱪᱷᱟ᱾ ᱴᱷᱤᱠ᱾ ᱟᱨ ᱪᱚᱸᱫᱟ ᱫᱚ ᱵᱟᱝ ᱪᱚᱸᱫᱟ ᱠᱟᱱᱟ᱾ ᱦᱟᱹᱲᱤ, ᱦᱟᱹᱲᱤ ᱯᱮ, ᱦᱟᱹᱲᱤ ᱯᱮ, ᱦᱟᱹᱲᱤ ᱯᱮ, ᱢᱟᱭᱟ, ᱱᱩᱭ ᱥᱮᱛᱟ ᱫᱚ ᱭᱟ᱾ ᱜᱟᱱᱮᱢ᱾ ᱦᱟᱹᱲᱤᱫᱟ, ᱦᱟᱹᱲᱤᱫᱟ ᱟᱠᱟᱫᱤᱧᱟ ᱱᱩᱭ᱾ ᱵᱟᱭ ᱡᱚᱢ ᱟᱠᱟᱫᱼᱟ ᱡᱚᱢ ᱫᱚ, ᱚᱸᱰᱮ ᱥᱟᱭᱤᱰ ᱨᱮ ᱦᱮᱡ ᱞᱮᱱᱟᱭ᱾ ᱟᱫᱚ ᱛᱟᱵᱚᱱ ᱮᱱᱟᱝ ᱠᱷᱚᱱᱟᱜ ᱛᱩᱯᱩᱱ ᱡᱟᱭᱜᱟ ᱞᱮ ᱯᱟᱸᱡᱟᱭᱮᱫᱼᱟ, ᱯᱟᱸᱡᱟ ᱯᱟᱸᱡᱟ ᱛᱮᱞᱮ ᱞᱟᱸᱜᱟ ᱪᱟᱵᱟᱭᱮᱱᱟ᱾ ᱱᱚᱰᱮ ᱜᱟᱰᱟ ᱞᱮ ᱦᱮᱡᱼᱟ, ᱜᱟᱰᱟ, ᱜᱩᱜᱚᱞ ᱢᱮᱯ ᱥᱟᱨᱪ ᱠᱟᱛᱮ ᱜᱟᱰᱟ ᱞᱮ ᱦᱮᱡᱼᱟ, ᱜᱟᱰᱟ ᱨᱮ ᱜᱷᱟᱴ ᱜᱮ ᱵᱟᱹᱱᱩᱜᱼᱟ, ᱟᱫᱚ ᱞᱮ ᱨᱩᱣᱟᱹᱲ ᱠᱟᱱᱟ᱾ ᱟᱫᱚ ᱱᱚᱣᱟ ᱫᱤᱥᱚᱢ ᱨᱮᱫᱚ ᱚᱱᱟ ᱛᱩᱯᱩᱱ ᱨᱮᱱᱟᱜ ᱫᱚ ᱵᱟᱹᱲᱤᱡ ᱡᱷᱟᱢᱮᱞᱟ᱾ ᱡᱟᱦᱟᱸᱭ ᱯᱮᱲᱟ ᱠᱚᱫᱚ, ᱯᱮᱲᱟ ᱠᱚᱢ ᱦᱤᱡᱩᱜᱼᱟ ᱴᱷᱤᱠ ᱜᱮᱭᱟ, ᱚᱲᱟᱜ ᱠᱚᱨᱮᱢ ᱛᱩᱯᱩᱱᱟ, ᱠᱤᱱᱛᱩ ᱯᱨᱳᱜᱨᱟᱢ ᱞᱟᱹᱜᱤᱫ ᱮᱢ ᱦᱤᱡᱩᱜᱼᱟ, ᱚᱲᱟᱜ ᱠᱚᱨᱮ ᱢᱟ ᱵᱟᱢ ᱛᱩᱯᱩ ᱫᱟᱲᱮᱭᱟᱜᱼᱟ ᱥᱮ ᱩᱱᱟᱹᱜ ᱥᱟᱸᱜᱮ ᱦᱚᱲ᱾ ᱟᱫᱚ ᱟᱹᱰᱤ ᱞᱮ ᱦᱚᱨᱚᱵᱚᱨᱚ ᱟᱠᱟᱱᱟ, ᱟᱹᱰᱤ ᱡᱷᱟᱹᱞ ᱞᱮ ᱦᱮᱡ ᱟᱠᱟᱱᱟ᱾ ᱯᱩᱨᱟᱹ ᱪᱟᱥ ᱦᱚᱸ ᱢᱟᱱᱮ ᱯᱷᱟᱸᱠᱟ ᱜᱮ ᱵᱟᱹᱱᱩᱜᱼᱟ ᱵᱟᱹᱫᱽ ᱠᱚᱫᱚ, ᱡᱚᱛᱚ ᱵᱟᱹᱫᱽ ᱨᱮᱜᱮ ᱠᱚ ᱪᱟᱥᱮᱜᱼᱟ᱾ ᱦᱟᱸᱜᱼᱟᱭ ᱧᱮᱞ ᱛᱟᱵᱚᱱ ᱯᱮ ᱪᱮᱫ ᱠᱟᱱᱟ ᱱᱚᱣᱟ᱾ ᱥᱟᱞᱟ ᱵᱟᱛᱟᱣ ᱠᱟᱜ ᱟᱢ᱾ ᱱᱚᱣᱟ ᱫᱚ ᱜᱟᱰᱟ ᱨᱮᱠᱚ ᱚᱰᱟᱣᱟ ᱥᱮ ᱚᱠᱟᱨᱮ? ᱱᱚᱣᱟ ᱨᱮ ᱡᱩᱫᱤ ᱦᱟᱹᱠᱩ ᱠᱚ ᱵᱚᱞᱚ ᱯᱮᱨᱮᱡ ᱮᱱᱟ, ᱛᱟᱦᱚᱞᱮ ᱛᱤᱱᱟᱹᱜ ᱠᱚ ᱦᱩᱭᱩᱜᱼᱟ ᱞᱟᱹᱭ ᱯᱮ ᱢᱟ? 2 ᱠᱩᱭᱤᱱᱴᱟᱞ ᱠᱷᱚᱱ ᱠᱚ ᱰᱷᱮᱨᱚᱜᱼᱟ ᱪᱮᱫ ᱪᱚ᱾ ᱵᱮᱱᱟᱣ ᱠᱟᱜ ᱠᱚ ᱚᱠᱟ ᱞᱮᱠᱟ ᱠᱚ ᱵᱮᱱᱟᱣ ᱠᱟᱜ, ᱧᱮᱞ ᱯᱮ ᱛᱟᱵᱚᱱ᱾ ᱱᱚᱜᱼᱚ ᱱᱚᱛᱮ ᱨᱮᱠᱚ ᱩᱰᱩᱠ ᱠᱚᱣᱟ ᱯᱟᱞᱮ, ᱱᱚᱜᱼᱚ ᱱᱚᱛᱮ ᱨᱮ, ᱱᱚᱜᱼᱚ ᱱᱚᱛᱮ ᱨᱮ, ᱱᱚᱣᱟ ᱠᱚᱨᱮ᱾ ᱟᱪᱪᱷᱟ, ᱦᱮᱸ᱾ ᱟᱨ ᱫᱚᱢᱮ ᱠᱟᱹᱴᱤᱡ ᱠᱚᱫᱚ ᱩᱱᱠᱩ ᱫᱚ ᱵᱟᱠᱚ ᱮᱞᱟᱜᱼᱟ᱾ ᱦᱳᱭ᱾ ᱱᱤᱝᱠᱟᱹ ᱱᱤᱝᱠᱟᱹ᱾ ᱢᱟᱥᱮ ᱪᱮᱫ ᱞᱮᱠᱟ ᱯᱮ ᱧᱮᱞᱮᱫ ᱛᱟᱵᱚᱣᱟ? ᱱᱟᱣᱟ ᱡᱤᱱᱤᱥ ᱢᱤᱫᱴᱟᱝ ᱧᱮᱞ ᱦᱩᱭᱱᱟ ᱱᱚᱝᱠᱟ ᱫᱚ᱾ ᱱᱚᱝᱠᱟᱱᱟᱜ ᱫᱚ ᱵᱟᱝ ᱧᱮᱞ ᱦᱩᱭ ᱠᱟᱱ ᱛᱟᱦᱮᱸᱫ᱾ ᱢᱟᱥᱮ ᱧᱮᱞ ᱯᱮ᱾ ᱥᱟᱞᱟ ᱦᱟᱹᱠᱩ᱾ ᱢᱤᱫ ᱫᱷᱟᱣ ᱵᱚᱞᱚ ᱧᱟᱢᱚᱜ ᱢᱟ᱾ ᱱᱚᱰᱮ ᱮᱠᱮᱱ ᱥᱮᱬᱟ ᱥᱮᱬᱟ᱾ ᱵᱳᱣᱟᱲ ᱠᱚ, ᱠᱟᱨᱥᱮᱞᱟ ᱠᱚ᱾ ᱟᱫᱚ ᱱᱚᱜᱼᱚᱭ ᱤᱧ ᱫᱮᱠᱷᱟᱣᱟᱫ ᱯᱮᱭᱟ ᱱᱟᱦᱟᱜ, ᱱᱚᱜᱼᱚ ᱱᱚᱝᱠᱟ ᱠᱚ ᱵᱮᱱᱟᱣ ᱠᱟᱜᱼᱟ᱾ ᱟᱫᱚ ᱟᱵᱚ ᱥᱮᱫ ᱨᱮᱱ ᱦᱚᱸ ᱪᱮᱥᱴᱟᱭ ᱛᱟᱵᱚᱱ ᱯᱮ ᱵᱮᱱᱟᱣ᱾ ᱟᱫᱚ ᱮᱱᱟᱝ ᱫᱚ ᱱᱚᱣᱟ ᱠᱩᱞᱦᱤ ᱛᱮᱞᱮ ᱟᱹᱪᱩᱨ ᱦᱮᱡ ᱞᱮᱱᱟ, ᱟᱫᱚ ᱱᱚᱣᱟ ᱛᱮᱫᱚ ᱫᱚᱢᱮ ᱡᱷᱟᱹᱞᱟ᱾ ᱟᱫᱚ ᱱᱚᱰᱮ ᱱᱟᱦᱟᱜ ᱞᱮ ᱟᱹᱪᱩᱨᱚᱜ ᱠᱟᱱᱟ, ᱦᱟᱱᱮ ᱦᱟᱸᱰᱮ ᱥᱴᱮᱡᱽ ᱫᱚ ᱦᱟᱱᱮ ᱛᱟᱨᱟ ᱧᱮᱞᱚᱜ ᱠᱟᱱ ᱥᱟᱺᱜᱤᱧ ᱨᱮ᱾ ᱱᱚᱜᱼᱚᱭ ᱛᱟᱨᱟᱱ ᱯᱩᱠᱷᱨᱤ ᱫᱚ, ᱚᱱᱟ ᱯᱩᱠᱷᱨᱤ ᱟᱲᱮ ᱨᱮᱜᱮ ᱱᱟᱦᱟᱜ ᱞᱮ ᱯᱨᱳᱜᱨᱟᱢ ᱠᱮᱜᱼᱟ᱾ ᱟᱫᱚ ᱯᱩᱠᱷᱨᱤ ᱫᱚ ᱯᱩᱠᱷᱨᱤ ᱜᱮ ᱡᱮ, ᱟᱫᱚ ᱜᱷᱟᱴ ᱫᱚ ᱵᱟᱹᱱᱩᱜᱼᱟ᱾ ᱟᱨ ᱫᱟᱜ ᱫᱚ ᱯᱩᱨᱟᱹ ᱚᱱᱟ ᱤᱭᱟᱹ ᱞᱮᱠᱟ ᱧᱮᱞᱚᱜ ᱠᱟᱱᱟ, ᱦᱟᱹᱨᱭᱟᱹᱲ ᱜᱮ᱾ ᱠᱷᱟᱵᱮ ᱫᱮᱠᱷᱚ ᱮᱠᱴᱩᱠᱩ᱾ ᱚᱦᱚ᱾ ᱟᱪᱪᱷᱟ, ᱫᱟᱣ᱾ ᱦᱟᱹᱠᱩ ᱱᱟᱦᱟᱜ ᱡᱚᱢᱟᱜ ᱮᱢᱟ ᱠᱚ ᱠᱟᱱᱟ ᱦᱟᱸᱜ ᱱᱚᱰᱮ ᱫᱚ᱾ ᱟᱫᱚ ᱛᱟᱵᱚᱱ ᱛᱩᱯᱩ ᱦᱮᱡ ᱱᱟᱞᱮ, ᱟᱨ ᱱᱚᱰᱮ ᱫᱚ ᱱᱟᱦᱟᱜ ᱱᱚᱜᱼᱚ ᱱᱚᱝᱠᱟᱱᱟᱜ ᱞᱟᱜᱟᱣ ᱠᱟᱱᱟ ᱪᱮ, ᱞᱤᱞ ᱜᱮ, ᱟᱫᱚ ᱱᱤᱡᱮ ᱦᱚᱸ ᱞᱤᱞ ᱜᱮ ᱧᱮᱧᱮᱞ ᱠᱟᱱᱟ᱾ ᱟᱨ ᱛᱟᱵᱚᱱ ᱱᱤᱛᱚᱜ ᱫᱚ ᱱᱟᱦᱟᱜ ᱫᱟᱠᱟ ᱞᱮ ᱡᱚᱢ ᱞᱟᱹᱜᱤᱫᱼᱟ᱾ ᱟᱫᱚ ᱱᱟᱦᱟᱜ ᱵᱟᱨ ᱦᱚᱲ ᱞᱮ ᱛᱟᱺᱜᱤ ᱟᱠᱟᱫ ᱠᱤᱱᱟ ᱱᱟᱦᱟᱜ᱾ ᱩᱱᱠᱤᱱ ᱱᱟᱦᱟᱜ ᱛᱤᱨᱮᱠᱤᱱ ᱦᱤᱡᱩᱜ ᱠᱟᱱᱟ᱾ ᱟᱫᱚ ᱠᱤᱪᱷᱩ ᱫᱚ ᱱᱟᱦᱟᱜ ᱠᱚ ᱡᱚᱢ ᱜᱚᱫ ᱠᱟᱜ ᱛᱟᱞᱮᱭᱟ ᱜᱤᱫᱽᱨᱟᱹ ᱠᱚᱫᱚ᱾ ᱥᱚᱵᱽᱡᱤ ᱫᱚ ᱯᱩᱨᱟᱹ ᱟᱹᱰᱤ ᱠᱚᱲᱟ ᱟᱭᱴᱮᱢ ᱵᱮᱱᱟᱣ ᱠᱟᱱᱟ ᱵᱷᱟᱹᱭ, ᱯᱩᱨᱟᱹ ᱡᱤᱞ ᱞᱮᱠᱟ ᱧᱮᱞᱚᱜ ᱠᱟᱱᱟ᱾ ᱦᱮᱸ, ᱛᱟᱦᱞᱮ ᱫᱟᱹᱞ ᱨᱟᱥᱮ ᱢᱮᱱᱟᱜᱼᱟ ᱱᱟᱦᱟᱜ, ᱟᱨ ᱱᱚᱣᱟ ᱥᱚᱵᱽᱡᱤ, ᱟᱨ ᱛᱟᱵᱚᱱ ᱫᱟᱠᱟ᱾ ᱟᱨ ᱱᱤᱛᱚᱜ ᱫᱚᱵᱚᱱ ᱡᱚᱢ ᱩᱛᱟᱹᱨᱟ᱾ ᱟᱫᱚ ᱱᱟᱦᱟᱜ ᱢᱤᱫᱴᱟᱝ ᱵᱚᱭᱦᱟ ᱛᱟᱵᱚᱱᱮ ᱠᱚᱢᱮᱱᱴ ᱮᱫ ᱛᱟᱦᱮᱸᱫ ᱡᱮ ᱫᱤᱱ ᱠᱟᱞᱚᱢᱟᱜ ᱡᱟᱛᱨᱟᱢ ᱫᱮᱠᱷᱟᱣ ᱟᱞᱮ ᱠᱟᱱᱟ᱾ ᱫᱤᱱ ᱠᱟᱞᱚᱢᱟᱜ ᱫᱚ ᱵᱟᱝ ᱛᱟᱵᱚᱱ, ᱦᱮᱸ, ᱱᱮᱥ ᱦᱚᱸ ᱚᱱᱟ ᱜᱤᱫᱤ ᱢᱮᱞᱮ ᱢᱮᱞᱮ ᱠᱚᱭᱮᱞ ᱦᱟᱞᱮ ᱰᱟᱞᱮ ᱞᱮ ᱡᱟᱛᱨᱟᱭᱮᱫ ᱜᱮᱭᱟ᱾ ᱟᱨ ᱚᱱᱟ ᱥᱟᱶᱛᱮ ᱱᱟᱦᱟᱜ ᱱᱮᱥᱟᱜ ᱡᱟᱦᱟᱸ ᱱᱟᱦᱟᱜ ᱱᱟᱣᱟ ᱵᱚᱦᱤ ᱫᱚ ᱪᱮᱫ ᱠᱟᱱ ᱛᱟᱵᱚᱣᱟ? ᱢᱮᱫ ᱫᱟᱜ ᱢᱟ ᱡᱚᱨᱚᱜ ᱠᱟᱱ, ᱫᱩᱞᱟᱹᱲ ᱦᱚᱸ ᱥᱟᱱᱟᱧ ᱠᱟᱱ᱾ ᱱᱟᱣᱟ ᱵᱚᱦᱤ ᱱᱟᱦᱟᱜ ᱛᱟᱵᱚᱱ ᱢᱮᱫ ᱫᱟᱜ ᱢᱟ ᱡᱚᱨᱚᱜ ᱠᱟᱱ, ᱫᱩᱞᱟᱹᱲ ᱦᱚᱸ ᱥᱟᱱᱟᱧ ᱠᱟᱱ, ᱱᱚᱣᱟ ᱦᱚᱸᱞᱮ ᱡᱟᱛᱨᱟᱭᱮᱜᱼᱟ᱾ ᱟᱨ ᱜᱤᱫᱤ ᱢᱮᱞᱮ ᱢᱮᱞᱮ ᱠᱚᱭᱮᱞ ᱦᱟᱞᱮ ᱰᱟᱞᱮ ᱦᱚᱸᱞᱮ ᱡᱟᱛᱨᱟᱭᱮᱜᱼᱟ, ᱦᱮᱸ ᱪᱮ᱾ ᱟᱫᱚ ᱛᱮᱦᱮᱧ ᱫᱚ ᱜᱤᱫᱤ ᱢᱮᱞᱮ ᱢᱮᱞᱮ ᱠᱚᱭᱮᱞ ᱦᱟᱞᱮ ᱰᱟᱞᱮ ᱜᱮᱞᱮ ᱡᱟᱛᱨᱟ ᱠᱮᱜᱼᱟ᱾ ᱟᱫᱚ ᱚᱱᱟ ᱛᱮᱱᱟᱜ ᱡᱟᱛᱨᱟ ᱠᱚᱫᱚ ᱵᱟᱹᱧ ᱫᱮᱠᱷᱟᱣ ᱟᱯᱮ ᱠᱟᱱ ᱛᱟᱵᱚᱣᱟ᱾ ᱟᱨ ᱱᱤᱛᱚᱜ ᱱᱟᱦᱟᱜ ᱞᱮ ᱦᱮᱡ ᱟᱠᱟᱱᱟ, ᱱᱚᱣᱟ ᱫᱚ ᱵᱚᱰᱟᱨ ᱠᱟᱱᱟ, ᱦᱮᱸ ᱪᱮ᱾ ᱵᱚᱰᱟᱨ ᱠᱟᱱ ᱛᱟᱵᱚᱱᱟ ᱱᱚᱣᱟ ᱫᱚ᱾ ᱱᱚᱣᱟ ᱫᱚ ᱵᱟᱝᱞᱟᱫᱮᱥ ᱵᱚᱰᱟᱨ ᱠᱟᱱᱟ᱾ ᱱᱚᱜᱼᱚᱭ ᱛᱟᱵᱚᱱ ᱮᱴᱮᱫ ᱟᱠᱟᱫ ᱠᱚ᱾ ᱟᱫᱚ ᱪᱟᱞᱟᱣ ᱮᱱᱟ ᱦᱟᱱᱛᱮ ᱮᱠᱫᱚᱢ ᱜᱟᱰᱟ ᱧᱟᱢᱚᱜᱼᱟ ᱦᱟᱱᱛᱮ᱾ ᱱᱚᱣᱟ ᱫᱚ ᱵᱟᱝᱞᱟᱫᱮᱥ ᱵᱚᱰᱟᱨ᱾ ᱱᱚᱰᱮ ᱫᱚ ᱟᱵᱚ ᱱᱤᱛᱚᱜ ᱫᱚ ᱱᱟᱦᱟᱜ ᱟᱞᱮ ᱢᱮᱱᱟᱜ ᱞᱮᱭᱟ ᱤᱱᱰᱤᱭᱟ ᱨᱮ, ᱟᱨ ᱚᱱᱟ ᱦᱟᱱᱟ ᱫᱷᱟᱨᱮ ᱫᱚ ᱱᱟᱦᱟᱜ ᱵᱟᱝᱞᱟᱫᱮᱥ ᱠᱟᱱᱟ᱾ ᱟᱫᱚ ᱦᱟᱱᱟ ᱫᱷᱟᱨᱮ ᱱᱟᱦᱟᱜ ᱯᱟᱨᱚᱢ ᱥᱟᱱᱟᱭᱮᱫ ᱞᱮᱭᱟ, ᱟᱫᱚ ᱯᱟᱨᱚᱢ ᱦᱚᱪᱚ ᱟᱞᱮᱭᱟ ᱠᱚ ᱥᱮ ᱵᱟᱝᱟ? ᱡᱮᱦᱮᱛᱩ ᱱᱚᱰᱮ ᱵᱟᱹᱪᱩᱜ ᱠᱚᱣᱟ, ᱱᱚᱰᱮ ᱱᱚᱣᱟ ᱜᱮᱴ ᱠᱟᱱ ᱛᱟᱦᱮᱸᱫ᱾ ᱱᱚᱰᱮ ᱱᱟᱦᱟᱜ CRPF gate, ᱱᱚᱜᱼᱚᱭ ᱛᱚᱨᱟᱱ ᱜᱮᱴ᱾ BSF gate ᱠᱟᱱ ᱛᱟᱦᱮᱸᱫ᱾ ᱩᱱᱠᱩ ᱵᱟᱝᱠᱷᱟᱱ ᱢᱩᱥᱠᱤᱞ ᱜᱮᱭᱟ ᱪᱮ᱾ ᱦᱮᱸ᱾ ᱛᱟᱦᱞᱮ BSF gate ᱥᱮᱫ ᱪᱟᱞᱟᱜ ᱥᱮ ᱪᱮᱫ? BSF gate ᱫᱚ ᱚᱠᱟ ᱨᱮ? ᱵᱮᱴᱟᱨ BSF gate. ᱟᱫᱚ ᱦᱟᱯᱮ ᱱᱟᱦᱟᱜ ᱢᱟᱲᱟᱝ ᱥᱮᱫ ᱞᱮ ᱪᱟᱞᱟᱜ ᱠᱟᱱᱟ BSF gate ᱥᱮᱱ᱾ ᱟᱨ ᱱᱚᱣᱟ ᱛᱟᱵᱚᱱ ᱫᱚ ᱱᱟᱦᱟᱜ ᱟᱛᱨᱟᱭ ᱨᱤᱵᱷᱟᱨ ᱠᱟᱱᱟ ᱱᱟᱦᱟᱜ, ᱟᱛᱨᱟᱭ ᱱᱟᱹᱭ, ᱡᱟᱦᱟᱸ ᱠᱤ ᱱᱟᱦᱟᱜ ᱱᱚᱰᱮ ᱠᱷᱚᱱᱟᱜ ᱵᱟᱝᱞᱟᱫᱮᱥ ᱵᱚᱰᱟᱨ ᱞᱟᱜᱟᱣ ᱟᱠᱟᱱᱟ ᱱᱟᱦᱟᱜ᱾ ᱱᱮ ᱥᱟᱺᱜᱤᱧ ᱨᱮ ᱧᱮᱞᱚᱜ ᱠᱟᱱᱟ ᱡᱷᱟᱱᱰᱟ, ᱚᱱᱟ ᱡᱷᱟᱱᱰᱟ ᱫᱷᱟᱹᱵᱤᱡ ᱫᱚ ᱱᱟᱦᱟᱜ ᱟᱵᱚ ᱤᱱᱰᱤᱭᱟ ᱠᱟᱱᱟ, ᱦᱮᱸ ᱪᱮ᱾ ᱟᱨ ᱡᱷᱟᱱᱰᱟ ᱠᱷᱚᱱᱟᱜ ᱦᱟᱱᱛᱮ ᱫᱚ ᱱᱟᱦᱟᱜ ᱵᱟᱝᱞᱟᱫᱮᱥ᱾ ᱟᱨ ᱱᱚᱝᱠᱟᱛᱮ ᱯᱩᱨᱟᱹ ᱱᱚᱜᱼᱚᱭ ᱮᱴᱮᱫ ᱢᱮᱱᱟᱜᱼᱟ ᱱᱚᱰᱮ ᱫᱷᱟᱹᱵᱤᱡ᱾ ᱟᱨ ᱱᱚᱰᱮ ᱱᱟᱹᱭ ᱠᱷᱟᱹᱛᱤᱨ ᱱᱟᱦᱟᱜ ᱦᱟᱱᱛᱮ ᱫᱚ ᱵᱟᱠᱚ ᱮᱴᱮᱫ ᱟᱠᱟᱫᱼᱟ᱾ ᱛᱟᱨᱯᱚᱨᱮ ᱱᱚᱰᱮ ᱱᱟᱦᱟᱜ ᱱᱩᱭ BSF ᱥᱟᱞᱟᱜ ᱠᱟᱹᱴᱤᱡ ᱨᱚᱯᱚᱲ ᱠᱟᱱᱟᱞᱮ᱾ ᱛᱟᱨᱯᱚᱨᱮ ᱟᱫᱚ ᱱᱟᱦᱟᱜ ᱱᱩᱭ ᱵᱞᱚᱜᱤᱝ ᱞᱮᱠᱟ ᱫᱚ ᱱᱟᱦᱟᱜ ᱮ ᱢᱟᱱᱟ ᱠᱮᱜᱼᱟ, ᱵᱟᱹᱭ ᱵᱟᱹᱭ ᱛᱮ ᱵᱷᱤᱰᱤᱭᱳ ᱯᱮ ᱩᱴᱷᱟᱹᱣ ᱫᱟᱲᱮᱭᱟᱜᱼᱟ, ᱠᱤᱱᱛᱩ ᱵᱞᱚᱜᱤᱝ ᱞᱮᱠᱟ ᱫᱚ ᱵᱟᱝᱟ᱾ ᱟᱫᱚ ᱚᱱᱟᱛᱮ ᱱᱟᱦᱟᱜ ᱵᱟᱹᱭ ᱵᱟᱹᱭ ᱛᱮᱜᱮ ᱩᱴᱷᱟᱹᱣ ᱦᱩᱭᱩᱜ ᱠᱟᱱᱟ᱾ ᱟᱨ ᱱᱚᱜᱼᱚᱸᱰᱮ ᱱᱟᱦᱟᱜ ᱧᱮᱞ ᱛᱟᱵᱚᱱ ᱯᱮ, ᱢᱤᱫᱴᱟᱝ ᱥᱯᱤᱰ ᱵᱳᱴ ᱢᱮᱱᱟᱜᱼᱟ᱾ ᱟᱨ ᱱᱚᱣᱟ ᱛᱮᱫᱚ ᱠᱚ ᱞᱟᱹᱭᱟ ᱡᱟᱦᱟᱸ ᱛᱤᱱᱟᱹᱜ ᱚᱱᱟ ᱵᱟᱝᱞᱟᱫᱮᱥ ᱨᱮᱱ ᱡᱩᱫᱤ ᱱᱟᱦᱟᱜ ᱠᱚ ᱯᱟᱨᱚᱢ ᱦᱤᱡᱩᱜᱼᱟ, ᱩᱱᱠᱩ ᱱᱟᱦᱟᱜ ᱠᱚ ᱞᱟᱜᱟ ᱠᱚᱣᱟ ᱪᱮᱛᱟ᱾ ᱟᱫᱚ ᱱᱟᱦᱟᱜ ᱛᱟᱵᱚ ᱥᱟᱭᱞᱮᱱᱴᱞᱤ ᱜᱮ ᱱᱟᱦᱟᱜ ᱵᱷᱤᱰᱤᱭᱳ ᱵᱮᱱᱟᱣ ᱦᱩᱭᱩᱜ ᱠᱟᱱᱟ ᱟᱠᱚᱣᱟᱜ ᱟᱫᱮᱥ ᱚᱱᱩᱡᱟᱭᱤ, ᱦᱮᱸ ᱪᱮ᱾ ᱱᱤᱛᱚᱜ ᱫᱚ ᱟᱫᱚᱞᱮ ᱨᱩᱣᱟᱹᱲ ᱠᱟᱱᱟ ᱱᱟᱦᱟᱜ ᱱᱚᱰᱮ ᱠᱷᱚᱱᱟᱜ᱾ ᱛᱟᱲᱟᱢ ᱟᱠᱟᱫ ᱛᱟᱞᱮᱭᱟ ᱠᱚ ᱠᱚᱲᱟ ᱠᱚ ᱵᱚᱰᱟᱨ ᱵᱚᱰᱟᱨ ᱛᱮ᱾ ᱚᱱᱟ ᱫᱚ ᱵᱟᱝᱞᱟᱫᱮᱥ ᱨᱮᱱᱟᱜ ᱛᱩᱲᱤ ᱵᱟᱜᱟᱱ ᱟᱨ ᱱᱚᱣᱟ ᱫᱚ ᱤᱱᱰᱤᱭᱟ ᱨᱮᱱᱟᱜ ᱵᱟᱲᱜᱮ᱾ ᱟᱪᱪᱷᱟ᱾ ᱟᱪᱪᱷᱟ, ᱚᱠᱚᱭ ᱛᱤᱱᱟᱹᱜ ᱨᱟᱹᱥᱠᱟᱹ ᱯᱮ ᱵᱩᱡᱷᱟᱹᱣ ᱠᱮᱜᱼᱟ, ᱢᱟᱥᱮ ᱞᱟᱹᱭ ᱛᱟᱵᱚᱱ ᱯᱮ᱾ ᱟᱵᱚ ᱟᱹᱰᱤ ᱜᱟᱱ ᱨᱟᱹᱥᱠᱟᱹᱧ ᱵᱩᱡᱷᱟᱹᱣ ᱠᱮᱜᱼᱟ᱾ ᱟᱢ ᱨᱟᱹᱥᱠᱟᱹᱢ ᱵᱩᱡᱷᱟᱹᱣ ᱠᱮᱜᱼᱟ? ᱤᱧ ᱦᱚᱸ ᱢᱟᱱᱮ ᱨᱟᱹᱥᱠᱟᱹᱧ ᱵᱩᱡᱷᱟᱹᱣ ᱠᱮᱜᱼᱟ, ᱟᱹᱰᱤ ᱡᱳᱨ ᱟᱥᱟ ᱛᱟᱦᱮᱸ ᱠᱟᱱᱟ ᱵᱩᱡᱷᱟᱹᱣ, ᱮᱴᱟᱜ ᱫᱤᱥᱚᱢ ᱧᱮᱞ᱾ ᱚᱱᱟ ᱜᱮᱛᱚ, ᱚᱱᱟ ᱜᱮ ᱨᱟᱹᱥᱠᱟᱹ ᱵᱩᱡᱷᱟᱹᱜ ᱠᱟᱱᱟ᱾ ᱵᱤᱨᱵᱷᱟᱱ ᱵᱟᱹᱵᱩ, ᱟᱢ ᱨᱟᱹᱥᱠᱟᱹᱢ ᱵᱩᱡᱷᱟᱹᱣ ᱞᱮᱜᱼᱟ ᱥᱮ ᱵᱟᱝ? ᱤᱧ ᱫᱚ ᱦᱚᱞᱟ ᱠᱷᱚᱱ ᱜᱮ ᱧᱮᱞ ᱥᱟᱱᱟᱧ ᱠᱟᱱᱟ᱾ ᱩᱱᱠᱩ ᱠᱚ ᱞᱟᱹᱭᱮᱫᱼᱟ ᱯᱮᱭᱟ ᱜᱟᱸᱡᱟ ᱠᱚ ᱤᱭᱟᱹ ᱠᱚ ᱥᱟᱵ ᱠᱟᱜ᱾ ᱚ ᱦᱚᱸ, ᱚᱱᱟᱛᱮᱢ ᱵᱚᱨᱚᱜ ᱠᱟᱱᱟ ᱵᱟᱝ? ᱟᱢᱟᱜ ᱥᱟᱣᱩᱱᱰ ᱫᱚ ᱵᱟᱝ ᱟᱸᱡᱚᱢᱚᱜᱼᱟ᱾ ᱟᱫᱚ ᱛᱟᱵᱚᱱ ᱱᱤᱛᱚᱜ ᱫᱚ ᱱᱟᱦᱟᱜ ᱞᱮ ᱨᱩᱣᱟᱹᱲ ᱩᱛᱟᱹᱨᱚᱜ ᱠᱟᱱᱟ ᱱᱟᱛᱮ ᱱᱟᱦᱟᱜ, ᱚᱱᱟ ᱟᱞᱮᱭᱟᱜ ᱡᱟᱛᱨᱟ ᱯᱟᱨᱴᱤ ᱥᱮᱱ᱾ ᱟᱫᱚ ᱱᱚᱣᱟ ᱵᱟᱝᱞᱟᱫᱮᱥ ᱵᱚᱰᱟᱨ ᱠᱷᱚᱱᱟᱜ ᱱᱟᱦᱟᱜ ᱤᱧ ᱞᱟᱹᱭ ᱟᱯᱮ ᱠᱟᱱ ᱛᱟᱵᱚᱱᱟ ᱱᱟᱦᱟᱜ, ᱤᱧ ᱵᱟᱵᱟ ᱦᱟᱜ, ᱢᱟᱱᱮ ᱱᱟᱦᱟᱜ ᱵᱮᱴᱟ ᱦᱟᱜ ᱚᱵᱷᱤᱡᱤᱛ ᱢᱟᱱᱰᱤᱭᱟᱜ ᱛᱮᱦᱮᱧ ᱫᱚ ᱵᱟᱨᱛᱷᱰᱮ᱾ ᱟᱨ ᱚᱵᱷᱤᱡᱤᱛ, ᱟᱨ ᱛᱟᱵᱚᱱ ᱚᱵᱷᱤᱡᱤᱛ ᱵᱮᱴᱟ, ᱥᱟᱹᱜᱩᱱ ᱡᱟᱱᱟᱢ ᱢᱟᱦᱟ, my son, happy birthday to you. ᱱᱚᱰᱮ ᱞᱮ ᱨᱩᱣᱟᱹᱲ ᱠᱟᱱᱟ᱾ ᱟᱫᱚ ᱵᱤᱨᱮᱱ ᱫᱟ ᱛᱟᱠᱚ ᱱᱟᱦᱟᱜ ᱱᱤᱛᱚᱜ ᱠᱚ ᱪᱟᱞᱟᱜ ᱞᱟᱹᱜᱤᱫ ᱱᱟ᱾ ᱟᱨ ᱱᱚᱛᱮ ᱨᱮ ᱵᱚᱭᱦᱟ ᱠᱤᱱ ᱛᱟᱵᱚᱱ ᱵᱟᱨᱭᱟ ᱱᱟᱦᱟᱜ ᱠᱤᱱ ᱦᱮᱡ ᱟᱠᱟᱱᱟ ᱱᱚᱛᱮᱱ ᱠᱤᱱ᱾ ᱟᱫᱚ ᱱᱩᱠᱤᱱ ᱱᱟᱦᱟᱜ ᱱᱚᱛᱮᱱᱟᱜ ᱱᱤᱭᱚᱢ ᱠᱚᱠᱤᱱ ᱞᱟᱹᱭᱟᱫ ᱞᱮᱭᱟ, ᱱᱚᱝᱠᱟ ᱱᱚᱝᱠᱟ ᱪᱮᱫ ᱞᱮᱠᱟ᱾ ᱪᱮᱫ ᱞᱮᱠᱟ ᱵᱤᱱ ᱞᱟᱹᱭᱮᱫ ᱛᱟᱦᱮᱸᱫ? ᱞᱟᱹᱭ ᱵᱤᱱ ᱠᱟᱹᱴᱤᱡ᱾ 8ᱴᱟ ᱠᱷᱚᱱ, 8ᱴᱟ ᱡᱚᱠᱷᱚᱱ ᱵᱚᱞᱚ ᱦᱩᱭᱩᱜᱼᱟ, 12ᱴᱟ ᱡᱚᱠᱷᱚᱱ ᱮᱢᱱᱤ ᱴᱤᱯᱷᱤᱱ ᱴᱟᱭᱤᱢ᱾ ᱟᱪᱪᱷᱟ᱾ ᱟᱨ ᱵᱟᱝᱠᱷᱟᱱ ᱫᱚ ᱮᱠᱫᱚᱢ ᱥᱚᱱᱫᱷᱟ 4ᱴᱟ ᱨᱮ ᱪᱷᱩᱴᱤ, ᱚᱸᱰᱮ ᱠᱷᱚᱱ ᱩᱰᱩᱠᱚᱜ ᱦᱩᱭᱩᱜᱼᱟ᱾ ᱢᱟᱱᱮ 8ᱴᱟ ᱨᱮᱢ ᱵᱚᱞᱚ ᱞᱮᱱᱠᱷᱟᱱ ᱫᱚ ᱡᱮ 1 ᱜᱷᱚᱱᱴᱟ ᱯᱚᱨᱮᱧ ᱨᱩᱣᱟᱹᱲᱟ, ᱚᱱᱠᱟ ᱫᱚ ᱵᱟᱭ ᱜᱟᱱᱚᱜᱼᱟ? ᱥᱤᱥᱴᱮᱢ ᱫᱚ ᱵᱟᱹᱱᱩᱜᱼᱟ᱾ ᱟᱨᱚ ᱛᱟᱞᱟ ᱠᱚ ᱞᱟᱜᱟᱣᱟ᱾ ᱟᱪᱪᱷᱟ᱾ ᱚ, ᱚᱱᱟ ᱟᱹᱭᱩᱵ ᱦᱳᱭ᱾ 8ᱴᱟ ᱯᱚᱨᱮ ᱫᱚ ᱛᱟᱞᱟ ᱞᱟᱜᱟᱜᱼᱟ᱾ ᱦᱳᱭ᱾ ᱟᱨ ᱤᱱᱟᱹ ᱛᱮ ᱩᱱᱠᱩ ᱴᱷᱮᱱ ᱜᱮ ᱛᱟᱦᱮᱱᱟ᱾ ᱟᱪᱪᱷᱟ, ᱟᱪᱪᱷᱟ᱾ ᱡᱚᱢᱟᱜ᱾ ᱡᱚᱢᱟᱜ᱾ ᱛᱟᱨᱯᱚᱨᱮ 12ᱴᱟ ᱡᱚᱠᱷᱚᱱ ᱨᱩᱣᱟᱹᱲ ᱤᱪᱪᱷᱟᱹ ᱛᱟᱦᱮᱱ ᱠᱷᱟᱱ, 12ᱴᱟ ᱡᱚᱠᱷᱚᱱ ᱨᱩᱣᱟᱹᱲ ᱫᱟᱲᱮᱭᱟᱜᱼᱟ᱾ ᱦᱮᱸ, ᱦᱮᱸ᱾ ᱵᱟᱝᱠᱷᱟᱱ ᱫᱚ ᱟᱨ ᱵᱟᱝᱠᱷᱟᱱ ᱦᱟᱱᱛᱮ ᱴᱟᱭᱤᱢ ᱨᱮ ᱮᱠᱫᱚᱢ 4ᱴᱟ᱾ ᱚᱱᱟ ᱠᱚ ᱴᱟᱭᱤᱢ ᱴᱮᱵᱤᱞ ᱚᱱᱟ ᱢᱮᱱᱟᱜᱼᱟ᱾ ᱦᱳᱭ᱾ ᱴᱷᱤᱠ᱾ ᱚᱱᱠᱟ ᱛᱟᱵᱚᱱ᱾ ᱟᱫᱚ ᱚᱱᱟᱛᱮ ᱱᱟᱦᱟᱜ ᱵᱟᱞᱮ ᱵᱚᱞᱚ ᱞᱮᱱᱟ ᱱᱟᱦᱟᱜ ᱵᱟᱝᱞᱟᱫᱮᱥ ᱫᱚ, ᱦᱮᱸ ᱪᱮ? ᱡᱟᱦᱟᱸᱭ ᱠᱚᱯᱮ ᱧᱮᱞ ᱟᱠᱟᱫ ᱠᱷᱟᱱ ᱢᱟ ᱴᱷᱤᱠ ᱜᱮᱭᱟ, ᱟᱨ ᱵᱟᱯᱮ ᱧᱮᱞ ᱟᱠᱟᱫ ᱠᱷᱟᱱ ᱱᱚᱜᱼᱚᱭ ᱧᱮᱞ ᱛᱟᱵᱚᱱ ᱯᱮ, ᱱᱚᱣᱟ ᱫᱚ ᱱᱟᱦᱟᱜ ᱛᱮᱡᱽ ᱯᱟᱛᱟ ᱫᱟᱨᱮ ᱠᱟᱱᱟ ᱱᱟᱦᱟᱜ᱾ ᱱᱚᱜᱼᱚ ᱱᱟ ᱜᱮ ᱱᱟᱦᱟᱜ ᱚᱱᱮ ᱩᱛᱩ ᱠᱚᱨᱮ ᱵᱚᱱ ᱢᱮᱥᱟᱭᱟ, ᱱᱚᱜᱼᱚ ᱱᱟ ᱜᱮ᱾ ᱦᱳᱭ, ᱟᱫᱚ ᱠᱚ ᱛᱟᱲᱟᱢ ᱟᱠᱟᱫ ᱛᱟᱞᱮᱭᱟ, ᱨᱩᱣᱟᱹᱲ ᱠᱟᱱᱟᱞᱮ᱾ ᱰᱟᱹᱝᱨᱤ ᱚᱠᱟ ᱞᱮᱠᱟ ᱠᱚ ᱡᱟᱢᱟ ᱟᱠᱟᱫ ᱠᱚᱣᱟ ᱱᱚᱛᱮ ᱫᱚ, ᱡᱮᱠᱮᱴ ᱠᱚ ᱵᱮᱱᱟᱣ ᱟᱠᱟᱫ ᱠᱚᱣᱟ ᱰᱟᱹᱝᱨᱤ ᱱᱚᱛᱮ ᱫᱚ᱾ ᱚᱱᱟ ᱠᱟᱭᱨᱟ ᱫᱟᱨᱮ ᱧᱮᱞ ᱯᱮ, ᱛᱤᱱᱟᱹᱜ ᱩᱥᱩᱞ ᱩᱥᱩᱞ ᱵᱷᱟᱹᱭ᱾ ᱢᱟᱥᱮ, ᱤᱭᱟᱹ ᱢᱟᱫ ᱫᱟᱨᱮ ᱞᱮᱠᱟ ᱫᱚ᱾ ᱦᱮᱸ? ᱦᱟᱱᱮ ᱧᱮᱞ ᱯᱮ, ᱩᱱᱟᱹᱜ ᱪᱚᱴ ᱨᱮ ᱡᱚ ᱠᱟᱱᱟ᱾ ᱪᱮᱫ ᱠᱟᱭᱨᱟ ᱠᱚ ᱞᱟᱹᱭ ᱠᱮᱜᱼᱟ? ᱛᱟᱵᱚᱱ ᱱᱤᱛᱚᱜ ᱫᱚ ᱱᱟᱦᱟᱜ ᱡᱚᱛᱚ ᱠᱚ ᱡᱚᱢ ᱦᱩᱭ ᱞᱮᱠᱷᱟᱱ ᱜᱮ ᱱᱟᱦᱟᱜ ᱞᱮ ᱩᱴᱷᱟᱹᱜᱼᱟ᱾ ᱟᱞᱮ ᱫᱚᱞᱮ ᱡᱚᱢ ᱦᱩᱭ ᱟᱠᱟᱜᱼᱟ, ᱠᱤᱪᱷᱩ ᱜᱤᱫᱽᱨᱟᱹ ᱱᱟᱦᱟᱜ ᱟᱹᱣᱨᱤ ᱠᱚ ᱡᱚᱢ ᱦᱩᱭᱟ᱾ ᱵᱚᱱᱡᱟ, ᱟᱹᱵᱤᱱ ᱵᱤᱱ ᱡᱚᱢ ᱠᱮᱜᱼᱟ ᱥᱮ ᱵᱟᱝ? ᱦᱮᱸ᱾ ᱟᱹᱞᱤᱧ ᱫᱚ ᱡᱚᱢ ᱫᱚ ᱟᱹᱞᱤᱧ ᱞᱤᱧ ᱡᱚᱢᱟ, ᱡᱮ ᱡᱚᱢ ᱟᱠᱟᱫ ᱞᱤᱧ᱾ ᱚ, ᱟᱨ ᱱᱚᱛᱮ ᱨᱮ ᱵᱤᱨᱮᱱᱫᱟ᱾ ᱟᱫᱚ ᱵᱤᱨᱮᱱᱫᱟ ᱱᱟᱦᱟᱜ ᱪᱮᱫ ᱪᱚᱭ ᱞᱟᱹᱭᱮᱫ ᱛᱟᱦᱮᱱᱟ, ᱟᱸᱡᱚᱢ ᱧᱟᱢ ᱞᱮᱫ ᱟᱹᱧ᱾ ᱜᱤᱫᱤ ᱢᱮᱞᱮ ᱢᱮᱞᱮ ᱯᱨᱚᱛᱷᱚᱢ ᱠᱚ ᱡᱟᱛᱨᱟ ᱛᱟᱦᱮᱸᱫ ᱫᱚ, ᱩᱱ ᱡᱚᱠᱷᱚᱱ ᱛᱤᱱᱟᱹᱜ ᱛᱮᱯᱮ ᱮᱜᱽᱨᱤᱢᱮᱱᱴ ᱞᱮᱫᱼᱟ ᱥᱮᱫᱟᱭ? ᱚᱱᱟ ᱠᱟᱹᱴᱤᱡ ᱞᱟᱹᱭ ᱧᱚᱜ ᱟᱠᱚ ᱢᱮ᱾ ᱥᱮᱫᱟᱭ ᱢᱟ ᱛᱟᱦᱮᱸ ᱠᱟᱱᱟ 45,000᱾ ᱥᱮᱫᱟᱭ, ᱦᱮᱸ? ᱥᱮᱫᱟᱭ 45,000 ᱟᱨ ᱡᱤᱞ ᱫᱟᱠᱟ ᱠᱚ ᱡᱚᱢ ᱦᱚᱪᱚ ᱞᱮᱭᱟ ᱠᱚᱢᱤᱴᱤ ᱜᱮ᱾ ᱟᱨ ᱱᱮᱛᱟᱨ ᱡᱤᱞ ᱫᱟᱠᱟ 1,70,000 ᱨᱮ ᱡᱤᱞ ᱫᱟᱠᱟ ᱵᱟᱠᱚ ᱮᱢᱚᱜ ᱠᱟᱱᱟ᱾ ᱚᱱᱟ ᱫᱟᱹᱞ ᱩᱛᱩ ᱦᱚᱸ ᱵᱟᱝ ᱧᱟᱢᱚᱜ ᱠᱟᱱᱟ ᱴᱷᱤᱠ ᱢᱚᱛᱚ᱾ ᱥᱟᱹᱨᱤ ᱥᱟᱹᱨᱤ ᱵᱟᱝ ᱧᱟᱢᱚᱜ ᱠᱟᱱᱟ᱾ ᱟᱪᱪᱷᱟ, ᱴᱷᱤᱠ ᱜᱮᱭᱟ ᱛᱟᱵᱚᱱ ᱦᱟᱸᱜ, ᱟᱨ ᱱᱤᱛᱚᱜ ᱫᱚ ᱱᱟᱦᱟᱜ ᱞᱮ ᱩᱰᱩᱠᱚᱜ ᱠᱟᱱᱟ᱾ ᱟᱨ ᱛᱮᱦᱮᱧᱟᱜ ᱡᱟᱛᱨᱟ ᱯᱨᱳᱜᱨᱟᱢ ᱫᱚ ᱱᱟᱦᱟᱜ ᱢᱮᱱᱟᱜᱼᱟ ᱨᱤᱡᱷᱟᱹᱣ ᱨᱮ, ᱫᱤᱱᱟᱡᱽᱯᱩᱨ ᱨᱮᱜᱮ ᱱᱟᱦᱟᱜ ᱛᱮᱦᱮᱧ ᱦᱚᱸ᱾ ᱟᱨ ᱚᱱᱟ ᱥᱩᱨ ᱠᱚᱨᱮ ᱡᱟᱦᱟᱸ ᱛᱤᱱᱟᱹᱜ ᱵᱷᱤᱰᱤᱭᱳ ᱠᱚᱯᱮ ᱧᱮᱞᱮᱫ ᱛᱟᱵᱚᱱ ᱠᱷᱟᱱ ᱫᱚ ᱮᱠᱫᱚᱢ ᱦᱤᱡᱩᱜ ᱛᱟᱵᱚᱱ ᱯᱮ ᱟᱨ ᱯᱩᱨᱟᱹ ᱵᱚᱱ ᱮᱱᱡᱚᱭᱟ ᱡᱟᱛᱨᱟ, ᱦᱮᱸ ᱪᱮ? ᱛᱮᱦᱮᱧ ᱦᱚᱸ ᱜᱤᱫᱤ ᱢᱮᱞᱮ ᱢᱮᱞᱮ ᱠᱚᱭᱮᱞ ᱦᱟᱞᱮ ᱰᱟᱞᱮ ᱜᱮ᱾